ᱟᱹᱠᱤᱱᱟᱜ ᱦᱟᱥᱟ ᱞᱤᱧ ᱥᱤᱭᱟ, ᱢᱟᱱᱮ ᱟᱹᱠᱤᱱᱟᱜ ᱯᱟᱹᱨᱤᱥ ᱨᱮᱜᱮ ᱞᱤᱧ ᱛᱟᱦᱮᱱᱟ᱾ ᱟᱨ ᱟᱹᱠᱤᱱᱟᱜ ᱯᱟᱹᱨᱤᱥ ᱨᱮ ᱢᱮᱱᱟᱜ ᱞᱤᱧᱟ, ᱢᱟᱱᱮ ᱠᱷᱟᱱ ᱟᱭᱳ ᱵᱟᱵᱟ ᱱᱤᱭᱚᱢ ᱫᱚᱥᱛᱩᱨ ᱵᱟᱹᱞᱤᱧ ᱵᱟᱹᱜᱤᱭᱟ᱾ ᱡᱟᱦᱟᱸ ᱞᱮᱠᱟ ᱠᱤᱥᱟᱹᱬ ᱠᱚᱜᱮ ᱴᱟᱠᱟ ᱯᱚᱛᱤ ᱞᱮᱠᱟᱱ ᱦᱚᱲ ᱨᱮᱦᱚᱸ ᱜᱮ ᱱᱚᱣᱟ ᱫᱟᱸᱥᱟᱭ ᱫᱚᱠᱚ ᱫᱟᱸᱥᱟᱭ ᱜᱮᱭᱟ᱾ ᱢᱟᱨᱟᱝ ᱵᱩᱨᱩ ᱰᱩᱢᱱᱤ ᱠᱩᱲᱤ ᱠᱤᱱ ᱟᱭᱱᱚᱢ ᱠᱟᱡᱚᱞ ᱫᱚ᱾ ᱢᱟᱨᱟᱝ ᱵᱩᱨᱩ ᱰᱩᱢᱱᱤ ᱠᱩᱲᱤ ᱠᱤᱱ ᱟᱭᱱᱚᱢ ᱠᱟᱡᱚᱞ ᱫᱚ᱾ ᱦᱟᱭ ᱨᱮ, ᱦᱟᱭ ᱨᱮ, ᱦᱟᱭ ᱨᱮ, ᱦᱟᱭ ᱨᱮ᱾ ᱛᱟᱞᱮ ᱵᱟᱡᱮ ᱥᱟᱝᱠᱟ ᱵᱟᱡᱮ ᱫᱮᱵᱤ ᱨᱮ ᱫᱩᱨᱜᱟ ᱢᱟᱭ᱾ ᱛᱟᱞᱮ ᱵᱟᱡᱮ ᱜᱚ ᱥᱟᱝᱠᱟ ᱵᱟᱡᱮ ᱫᱮᱵᱤ ᱨᱮ ᱫᱩᱨᱜᱟ ᱢᱟᱭ᱾ ᱢᱟᱹᱱᱢᱤ ᱜᱤᱫᱽᱨᱟᱹ ᱟᱸᱫᱟ ᱟᱠᱟᱱ, ᱦᱟᱺᱰᱤ ᱯᱟᱹᱣᱨᱟᱹ ᱨᱮ ᱪᱟᱸᱫᱟ ᱟᱠᱟᱱ ᱫᱚ᱾ ᱛᱤᱱᱨᱮ ᱟᱹᱛᱩᱜᱼᱟ ᱵᱚᱭᱞᱚᱜᱼᱟ ᱢᱟᱱᱣᱟ, ᱵᱟᱝᱜᱮ ᱴᱷᱤᱠᱮ ᱫᱚ᱾ ᱛᱤᱱᱨᱮ ᱟᱹᱛᱩᱜᱼᱟ ᱵᱚᱭᱞᱚᱜᱼᱟ ᱢᱟᱱᱣᱟ, ᱵᱟᱝᱜᱮ ᱴᱷᱤᱠᱮ ᱫᱚ᱾ ᱦᱟᱭ ᱨᱮ, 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 ᱦᱟᱭ ᱨᱮ᱾ ᱛᱟᱞᱮ ᱵᱟᱡᱮ, ᱥᱟᱝᱠᱟ ᱵᱟᱡᱮ, ᱫᱮᱵᱤ ᱨᱮ ᱫᱩᱨᱜᱟ ᱢᱟᱭ᱾ ᱛᱟᱞᱮ ᱵᱟᱡᱮ ᱜᱚ ᱥᱟᱝᱠᱟ ᱵᱟᱡᱮ, ᱫᱮᱵᱤ ᱨᱮ ᱫᱩᱨᱜᱟ ᱢᱟᱭ᱾ ᱟᱵᱚ ᱥᱟᱱᱛᱟᱲ ᱞᱟᱲᱠᱟ ᱵᱷᱤᱛᱤᱨ ᱨᱮᱜᱮ ᱱᱚᱣᱟ ᱫᱤᱥᱚᱢ ᱫᱟᱬᱟᱱ ᱛᱟᱵᱚ ᱫᱚ ᱱᱚᱣᱟ ᱫᱟᱸᱥᱟᱭ ᱫᱚ ᱢᱮᱱᱟᱜᱼᱟ᱾ ᱥᱮᱫᱟᱭ ᱠᱷᱚᱱ ᱟᱹᱞᱤᱧ ᱡᱟᱦᱟᱸ ᱦᱩᱰᱤᱧ ᱠᱷᱚᱱ ᱞᱤᱧ ᱧᱮᱞ ᱟᱠᱟᱫ, ᱢᱟᱦᱞᱮ ᱟᱨ ᱵᱟᱝᱠᱷᱟᱱ ᱰᱚᱢ ᱰᱩᱞᱤᱭᱟᱹ ᱥᱚᱦᱚᱨ ᱥᱚᱵᱚᱨ ᱵᱟᱹᱛᱩᱲᱤ ᱠᱩᱲᱢᱤ ᱠᱩᱝᱠᱟᱹᱞ ᱠᱟᱢᱟᱨ, ᱩᱱᱠᱩᱣᱟᱜ ᱨᱮᱫᱚ ᱵᱟᱹᱱᱩᱜ ᱟᱱᱟ, ᱵᱟᱹᱧ ᱧᱮᱞ ᱟᱠᱟᱫ᱾ ᱥᱮᱫᱟᱭ ᱨᱤᱱ ᱟᱵᱚ ᱦᱟᱲᱟᱢ ᱦᱟᱯᱲᱟᱢ ᱠᱚ ᱡᱟᱦᱟᱸ ᱟᱞᱮ ᱠᱚᱞᱮ ᱡᱚᱱᱚᱢ ᱧᱟᱢ ᱞᱮᱫ ᱛᱟᱦᱮᱸᱫ ᱪᱮ ᱵᱟᱝᱠᱷᱟᱱ ᱟᱞᱮ ᱜᱮᱭᱟᱱ ᱤᱫᱤ ᱡᱚᱦᱚᱜ ᱠᱚᱞᱮ ᱧᱮᱞ ᱟᱠᱟᱫ ᱠᱚᱣᱟ, ᱦᱟᱲᱟᱢ ᱦᱟᱯᱲᱟᱢ ᱠᱚ ᱱᱚᱣᱟ ᱟᱵᱚ ᱢᱟᱦᱟᱫᱮᱵᱤ ᱫᱩᱨᱜᱟᱹ ᱪᱮ ᱵᱟᱝᱠᱷᱟᱱ ᱫᱤᱥᱚᱢ ᱫᱟᱬᱟᱱ ᱜᱷᱟᱱᱴᱟ ᱵᱟᱲᱤ ᱞᱩᱜᱩᱵᱩᱨᱩ ᱨᱮ ᱥᱮᱫᱟᱭ ᱱᱚᱝᱠᱟ ᱠᱚ ᱫᱟᱸᱥᱟᱭ ᱠᱟᱱ ᱛᱟᱦᱮᱸᱫ᱾ ᱱᱚᱝᱠᱟ ᱜᱮ ᱫᱤᱥᱚᱢ ᱫᱤᱥᱚᱢ ᱚᱲᱟᱜ ᱚᱲᱟᱜ ᱡᱟᱦᱟᱸ ᱛᱤᱱᱟᱹᱜ ᱜᱮ ᱠᱤᱥᱟᱹᱬ ᱠᱚ ᱡᱟᱦᱟᱸ ᱛᱤᱱᱟᱹᱜ ᱜᱮ ᱯᱩᱭᱥᱟᱹ ᱴᱟᱠᱟ ᱛᱟᱦᱮᱱ, ᱱᱚᱣᱟ ᱫᱟᱸᱥᱟᱭ ᱫᱚᱠᱚ ᱮᱱᱮᱡ ᱜᱮᱭᱟ ᱠᱚ᱾ ᱡᱟᱦᱟᱸ ᱞᱮᱠᱟ ᱠᱤᱥᱟᱹᱬ ᱠᱚᱜᱮ ᱴᱟᱠᱟ ᱯᱚᱛᱤ ᱞᱮᱠᱟᱱ ᱦᱚᱲ ᱨᱮᱦᱚᱸ ᱜᱮ ᱱᱚᱣᱟ ᱫᱟᱸᱥᱟᱭ ᱫᱚᱠᱚ ᱫᱟᱸᱥᱟᱭ ᱜᱮᱭᱟ ᱠᱚ᱾ ᱟᱵᱚᱣᱟᱜ ᱥᱮᱫᱟᱭ ᱠᱷᱚᱱ ᱯᱚᱨᱚᱢᱯᱚᱨᱟ ᱨᱮ ᱢᱮᱱᱟᱜᱼᱟ᱾ ᱟᱨ ᱱᱩᱠᱤᱱ ᱵᱟᱨᱭᱟ ᱡᱟᱦᱟᱸ ᱥᱟᱱᱛᱟᱲ ᱫᱚᱠᱚ ᱢᱮᱛᱟᱭ ᱛᱟᱦᱮᱸᱫ ᱜᱷᱟᱱᱴᱟ ᱵᱟᱲᱤ ᱞᱩᱜᱩᱵᱩᱨᱩ, ᱟᱨ ᱞᱟᱲᱠᱟ ᱫᱚᱠᱚ ᱢᱮᱛᱟᱭ ᱛᱟᱦᱮᱸᱫ ᱫᱷᱚᱨᱚᱢ ᱜᱩᱨᱩ, ᱥᱤᱫ ᱜᱩᱨᱩ, ᱥᱤᱫᱟᱹ ᱜᱩᱨᱩ᱾ ᱟᱨ ᱛᱩᱲᱥᱤ ᱵᱩᱨᱩ, ᱢᱮᱨᱮᱞ ᱵᱩᱨᱩ, ᱵᱮᱞ ᱵᱩᱨᱩ, ᱜᱷᱟᱱᱴᱟ ᱵᱟᱲᱤ ᱞᱩᱜᱩᱵᱩᱨᱩ ᱠᱚ ᱢᱮᱛᱟ ᱠᱤᱱᱟ ᱱᱩᱠᱤᱱ᱾ ᱡᱟᱦᱟᱸ ᱟᱞᱮ ᱥᱮᱫᱟᱭ ᱨᱮ ᱟᱭᱳ ᱵᱟᱵᱟ ᱠᱚᱠᱚ ᱟᱹᱜᱩ ᱞᱮᱫ ᱞᱮᱭᱟ ᱠᱚ, ᱥᱩᱛᱩᱜ ᱟᱹᱜᱩ ᱞᱮᱫ ᱞᱮᱭᱟ ᱠᱚ, ᱟᱛᱨᱟ ᱫᱷᱟᱹᱨᱤᱡ ᱟᱭᱳ ᱠᱚ ᱵᱟᱵᱟ ᱠᱚ ᱪᱟᱞᱟᱣ ᱮᱱᱟ᱾ ᱟᱞᱮ ᱜᱤᱫᱽᱨᱟᱹ ᱠᱚᱨᱮ ᱦᱚᱸ ᱞᱮ ᱥᱟᱵ ᱵᱤᱰᱟᱹᱣ ᱱᱚᱣᱟ, ᱪᱮᱞᱮ ᱟᱥᱮᱱ ᱵᱤᱰᱟᱹᱣ ᱠᱚᱜᱮᱭᱟ ᱱᱩᱠᱩ ᱫᱷᱚᱨᱚᱢ ᱜᱩᱨᱩ, ᱥᱤᱫ ᱜᱩᱨᱩ, ᱥᱤᱫᱟᱹ ᱜᱩᱨᱩ, ᱠᱟᱹᱢᱨᱩ ᱜᱩᱨᱩ, ᱡᱚᱴᱚ ᱜᱩᱨᱩ, ᱥᱤᱝ ᱜᱩᱨᱩ, ᱫᱚᱦᱟᱭ ᱜᱩᱨᱩ ᱠᱚᱠᱚ ᱢᱮᱛᱟ ᱠᱚᱣᱟ᱾ ᱱᱩᱠᱩ ᱟᱞᱮ ᱯᱟᱸᱡᱟ ᱟᱠᱟᱫ ᱠᱚᱜᱮᱭᱟᱞᱮ, ᱛᱤᱱᱟᱹᱜ ᱫᱷᱟᱹᱨᱤᱡ ᱛᱮ ᱟᱞᱮ ᱯᱟᱸᱡᱟ ᱨᱮᱱᱟᱜ ᱥᱚᱠᱠᱷᱚᱢ ᱢᱮᱱᱟᱜᱼᱟ, ᱪᱟᱸᱫᱚ ᱵᱚᱸᱜᱟᱭ ᱮᱢ ᱟᱠᱟᱫ, ᱤᱱᱟᱹᱜ ᱫᱷᱟᱹᱨᱤᱡ ᱞᱮ ᱯᱟᱸᱡᱟ ᱠᱚᱣᱟ᱾ ᱟᱨ ᱱᱚᱣᱟ ᱢᱟ ᱡᱮᱛᱮ ᱦᱚᱲᱟᱜ ᱫᱷᱚᱨᱚᱢ ᱠᱟᱱ ᱜᱮᱭᱟ᱾ ᱱᱮᱛᱟᱨ ᱱᱚᱣᱟ ᱫᱷᱚᱨᱚᱢ ᱠᱤᱪᱷᱩ ᱦᱚᱲ ᱫᱚᱠᱚ ᱵᱟᱹᱜᱤ ᱟᱹᱜᱩ ᱟᱠᱟᱫ, ᱠᱤᱪᱷᱩ ᱦᱚᱲ ᱫᱚᱠᱚ ᱥᱟᱵ ᱟᱠᱟᱫ ᱜᱮᱭᱟ ᱠᱚ᱾ ᱪᱟᱸᱫᱚ ᱵᱚᱸᱜᱟ ᱢᱟ ᱢᱮᱛᱟ ᱜᱮᱭᱟ, ᱪᱟᱸᱫᱚ ᱵᱚᱸᱜᱟ ᱢᱟ ᱢᱮᱛᱟ ᱜᱮᱭᱟ᱾ ᱡᱟᱦᱟᱸ ᱞᱮᱠᱟᱱ ᱵᱚ ᱫᱷᱚᱨᱚᱢ ᱠᱚ ᱨᱮᱦᱚᱸ ᱜᱮ ᱪᱟᱸᱫᱚ ᱵᱚᱸᱜᱟ ᱫᱚᱵᱚ ᱢᱮᱛᱟᱭ ᱠᱟᱱ ᱜᱮᱭᱟ᱾ ᱡᱟᱦᱟᱱ ᱦᱚᱲ ᱜᱮ ᱡᱟᱦᱟᱱ ᱫᱷᱚᱨᱚᱢ ᱜᱮ ᱪᱟᱞᱟᱣ ᱠᱚᱜᱼᱟᱭ, ᱪᱟᱸᱫᱚ ᱵᱚᱸᱜᱟ ᱫᱚ ᱢᱮᱛᱟᱭ ᱠᱟᱱ ᱜᱮᱭᱟ᱾ ᱮᱱᱠᱷᱟᱱ ᱟᱹᱞᱤᱧᱟᱜ ᱢᱮᱱ ᱦᱤᱥᱟᱹᱵ ᱛᱮ ᱪᱟᱸᱫᱚ ᱵᱚᱸᱜᱟ ᱜᱮ ᱜᱤᱰᱤ ᱵᱚᱱᱟᱭ, ᱪᱟᱸᱫᱚ ᱵᱚᱸᱜᱟ ᱜᱮ ᱦᱚᱨᱚ ᱵᱚᱱᱟᱭ, ᱪᱟᱸᱫᱚ ᱵᱚᱸᱜᱟ ᱜᱮ ᱥᱩᱛᱩᱜ ᱵᱚᱱᱟᱭ᱾ ᱚᱱᱠᱟ ᱦᱤᱥᱟᱹᱵ ᱛᱮ ᱟᱹᱞᱤᱧ ᱱᱚᱣᱟ ᱫᱷᱚᱨᱚᱢ ᱜᱩᱨᱩ ᱵᱟᱹᱞᱤᱧ ᱵᱟᱹᱜᱤ ᱟᱠᱟᱫ ᱜᱮᱭᱟ᱾ ᱟᱨ ᱡᱟᱦᱟᱸ ᱛᱤᱥ ᱵᱮᱲᱟ ᱢᱟᱹᱭ ᱠᱚ, ᱫᱟᱹᱭ ᱠᱚ, ᱡᱟᱦᱟᱸ ᱧᱮᱧᱮᱞᱤᱭᱟᱹ ᱵᱚᱭᱦᱟ ᱵᱩᱦᱤᱱ ᱠᱚ ᱠᱩᱥᱤ ᱨᱮᱦᱚᱸ ᱯᱮ ᱵᱟᱯᱮ ᱠᱩᱥᱤ ᱨᱮᱦᱚᱸ, ᱟᱭᱳ ᱵᱟᱵᱟ ᱛᱟᱹᱠᱤᱱᱟᱜ ᱦᱟᱥᱟ ᱨᱤᱧ ᱪᱟᱥᱮᱜᱼᱟ, ᱢᱟᱱᱮ ᱱᱚᱣᱟ ᱫᱷᱚᱨᱚᱢ ᱵᱟᱹᱞᱤᱧ ᱵᱟᱹᱜᱤᱭᱟ᱾ ᱟᱹᱠᱤᱱ ᱱᱚᱣᱟ ᱫᱷᱚᱨᱚᱢ ᱠᱤᱱ ᱥᱮᱫᱟᱭ ᱠᱤᱱ ᱥᱮᱱ ᱞᱮᱜᱼᱟ ᱠᱤᱱ, ᱟᱹᱞᱤᱧ ᱦᱚᱸ ᱱᱚᱣᱟ ᱫᱷᱚᱨᱚᱢ ᱵᱟᱹᱞᱤᱧ ᱵᱟᱹᱜᱤᱭᱟ᱾ ᱟᱹᱠᱤᱱᱟᱜ ᱯᱟᱹᱨᱤᱥ ᱵᱟᱹᱞᱤᱧ ᱵᱚᱫᱚᱞ ᱫᱟᱲᱮᱭᱟᱜᱼᱟ, ᱟᱹᱠᱤᱱᱟᱜ ᱦᱟᱥᱟ ᱵᱟᱹᱞᱤᱧ, ᱟᱹᱠᱤᱱᱟᱜ ᱦᱟᱥᱟ ᱞᱤᱧ ᱥᱤᱭᱟ, ᱢᱟᱱᱮ ᱟᱹᱠᱤᱱᱟᱜ ᱯᱟᱹᱨᱤᱥ ᱨᱮᱜᱮ ᱞᱤᱧ ᱛᱟᱦᱮᱱᱟ᱾ ᱟᱨ ᱟᱹᱠᱤᱱᱟᱜ ᱯᱟᱹᱨᱤᱥ ᱨᱮ ᱢᱮᱱᱟᱜ ᱞᱤᱧᱟ, ᱢᱟᱱᱮ ᱠᱷᱟᱱ ᱟᱭᱳ ᱵᱟᱵᱟ ᱱᱤᱭᱚᱢ ᱫᱚᱥᱛᱩᱨ ᱵᱟᱹᱞᱤᱧ ᱵᱟᱹᱜᱤᱭᱟ᱾ ᱟᱹᱞᱤᱧ ᱡᱟᱦᱟᱸ ᱧᱮᱧᱮᱞᱤᱭᱟᱹ ᱥᱤᱠᱟᱹᱨᱤᱭᱟᱹ ᱠᱚ ᱛᱟᱵᱚ ᱡᱟᱦᱟᱸ ᱢᱮᱱᱟᱜ ᱯᱮ, ᱟᱹᱞᱤᱧᱟᱜ ᱢᱮᱱ ᱱᱤᱱᱟᱹᱜ ᱜᱮ᱾ ᱟᱨ ᱱᱩᱠᱩ ᱟᱞᱮᱭᱟᱜ ᱟᱹᱛᱩ ᱦᱩᱭᱩᱜ ᱠᱟᱱᱟ ᱢᱟᱦᱟᱵᱤᱨᱟᱹ, ᱟᱹᱞᱤᱧᱟᱜ ᱧᱩᱛᱩᱢ ᱦᱩᱭᱩᱜ ᱠᱟᱱᱟ ᱰᱚᱢᱨᱩᱫᱷᱚᱨᱚ ᱥᱚᱭ, ᱰᱚᱢᱨᱩ ᱥᱟᱭ ᱜᱮ ᱟᱞᱮᱭᱟᱜ ᱧᱩᱛᱩᱢ᱾ ᱟᱞᱮ ᱟᱹᱛᱩ ᱧᱩᱛᱩᱢ ᱦᱩᱭᱩᱜ ᱠᱟᱱᱟ ᱰᱚᱢᱨᱩ ᱥᱟᱭ, ᱰᱚᱢᱨᱩᱫᱷᱚᱨᱚ ᱥᱚᱭ ᱟᱹᱞᱤᱧᱟᱜ ᱧᱩᱛᱩᱢ᱾ ᱟᱨ ᱡᱟᱦᱟᱸ ᱧᱮᱧᱮᱞᱤᱭᱟᱹ ᱠᱚ ᱛᱟᱵᱚ ᱯᱮ ᱧᱮᱞᱮᱜᱼᱟ, ᱟᱹᱞᱤᱧᱟᱜ ᱠᱷᱟᱨᱟᱯ ᱨᱚᱲ ᱨᱮᱦᱚᱸ ᱵᱮᱥ ᱨᱚᱲ ᱨᱮᱦᱚᱸ ᱟᱹᱞᱤᱧ ᱞᱤᱧ ᱢᱮᱱ ᱯᱟᱨᱚᱢ ᱟᱠᱟᱫ, ᱚᱱᱟ ᱵᱚ ᱠᱮᱢᱟ ᱠᱟᱜ, ᱡᱮ ᱵᱟᱹᱞᱤᱧ ᱢᱮᱱ ᱯᱟᱨᱚᱢ ᱟᱠᱟᱫ, ᱚᱱᱟ ᱡᱚᱛᱚ ᱦᱚᱲ ᱛᱮᱵᱚ ᱥᱟᱨᱟᱣ ᱢᱟᱱᱟᱣ ᱜᱮᱭᱟ᱾ ᱢᱟᱹᱱᱢᱤ ᱨᱮᱢᱟ ᱚᱱᱠᱟ ᱢᱮᱱᱟᱜ ᱜᱮᱭᱟ, ᱟᱸᱫᱷᱟ ᱢᱟᱹᱱᱢᱤ ᱨᱮᱢᱟ ᱢᱮᱱ ᱵᱟᱹᱲᱤᱡ ᱦᱚᱸ ᱢᱮᱱᱟᱜ ᱜᱮᱭᱟ, ᱢᱮᱱ ᱥᱚᱡᱷᱮ ᱦᱚᱸ ᱢᱮᱱᱟᱜ ᱜᱮᱭᱟ᱾ ᱟᱨ ᱚᱠᱟ ᱠᱚᱞᱤᱧ ᱵᱟᱹᱲᱤᱡ ᱟᱠᱟᱫ, ᱵᱷᱩᱞ ᱟᱠᱟᱫ, ᱚᱱᱟ ᱠᱮᱢᱟ ᱥᱮᱢᱟᱭᱟᱵᱚ᱾ ᱟᱸᱫᱷᱟ ᱢᱟᱹᱱᱢᱤ ᱢᱮᱱ ᱠᱮᱫ ᱠᱷᱟᱱ ᱯᱟᱹᱨᱣᱟᱹ ᱟᱨ ᱦᱟᱺᱰᱤ ᱨᱮᱵᱚ ᱵᱚᱦᱮᱞ ᱟᱠᱟᱱᱟ, ᱟᱨ ᱦᱟᱺᱰᱤ ᱯᱟᱹᱨᱣᱟᱹ ᱧᱩ ᱛᱮ ᱡᱤᱵᱚᱱ ᱵᱚ ᱵᱟᱸᱫᱟ ᱟᱠᱟᱫ᱾ ᱟᱨ ᱡᱟᱦᱟᱸ ᱛᱤᱱᱟᱹᱜ ᱫᱷᱚᱨᱚᱢ ᱤᱫᱤ ᱠᱟᱛᱮ ᱨᱮᱦᱚᱸ ᱜᱮ ᱵᱮᱵᱷᱟᱨ ᱫᱚ ᱵᱟᱵᱚ ᱵᱟᱰᱟᱭᱟ, ᱠᱤᱱᱛᱩ ᱦᱟᱺᱰᱤ ᱯᱟᱹᱨᱣᱟᱹ ᱧᱩ ᱫᱚᱵᱚ ᱵᱟᱰᱟᱭᱟ᱾ ᱵᱚᱸᱜᱟ ᱵᱮᱵᱷᱟᱨ ᱫᱚ ᱵᱟᱵᱚ ᱵᱟᱰᱟᱭᱟ, ᱛᱚ ᱦᱟᱺᱰᱤ ᱯᱟᱹᱨᱣᱟᱹ ᱧᱩ ᱠᱟᱛᱮ ᱦᱚᱨ ᱨᱮ ᱵᱤᱨ ᱨᱮ ᱦᱚᱲ ᱥᱟᱞᱟᱜ ᱱᱮᱭᱟᱣ ᱟᱨ ᱦᱚᱲ ᱥᱟᱞᱟᱜ ᱛᱟᱯᱟᱢ ᱟᱨ ᱟᱜ ᱠᱟᱹᱯᱤ ᱟᱨ ᱢᱚᱬᱮ ᱦᱚᱲ ᱵᱤᱪᱟᱹᱨ ᱟᱪᱟᱨ ᱫᱚᱨᱵᱟᱨ, ᱚᱱᱟ ᱫᱚᱵᱚ ᱵᱟᱰᱟᱭᱟ, ᱠᱤᱱᱛᱩ ᱵᱚᱸᱜᱟ ᱵᱩᱨᱩ ᱨᱮᱱᱟᱜ ᱥᱮᱵᱟ ᱫᱚ ᱵᱟᱵᱚ ᱵᱟᱰᱟᱭᱟ᱾ ᱡᱟᱦᱟᱸ ᱞᱮᱠᱟᱱ ᱫᱷᱚᱨᱚᱢ ᱜᱮ, ᱥᱮᱛᱟᱜ ᱨᱮ ᱦᱚᱲ ᱫᱚᱠᱚ ᱵᱚᱸᱜᱟᱭᱟᱠᱚ, ᱥᱮᱵᱟᱭᱟᱠᱚ, ᱦᱚᱲ ᱫᱚ ᱢᱤᱫ ᱦᱚᱲ ᱯᱟᱹᱨᱣᱟᱹ ᱧᱩ ᱛᱮ ᱥᱮᱛᱟᱜ ᱨᱮ ᱫᱟᱹᱲ ᱠᱮᱜᱼᱟᱭ᱾ ᱟᱹᱞᱤᱧᱟᱜ ᱢᱮᱱ ᱫᱚ ᱱᱤᱱᱟᱹᱜ ᱜᱮ, ᱡᱚᱛᱚ ᱦᱚᱲ ᱧᱮᱧᱮᱞ ᱥᱤᱠᱟᱹᱨᱤᱭᱟᱹ ᱠᱚ ᱪᱮ ᱧᱮᱧᱮᱞᱤᱭᱟᱹ ᱠᱚ ᱛᱟᱵᱚ ᱡᱚᱦᱟᱨ ᱜᱮ ᱟᱹᱞᱤᱧ ᱯᱟᱦᱴᱟ ᱠᱷᱚᱱ ᱱᱤᱱᱟᱹᱜ ᱜᱮ᱾ ᱟᱨ ᱟᱹᱞᱤᱧ ᱦᱚᱸ ᱫᱷᱚᱨᱚᱢ ᱜᱩᱨᱩ ᱵᱟᱵᱟ ᱥᱮᱫ ᱠᱷᱚᱱᱟᱜ ᱞᱤᱧ ᱞᱟᱹᱭ ᱧᱚᱜᱮᱜᱼᱟ᱾ ᱟᱹᱞᱤᱧ ᱦᱚᱸ ᱱᱤᱛᱚᱜ, ᱟᱹᱞᱤᱧᱟᱜ ᱧᱩᱛᱩᱢ ᱵᱟᱯᱩᱱ ᱥᱚᱭ, ᱟᱞᱮ ᱫᱚ ᱢᱟᱦᱟᱵᱤᱨᱟᱹ ᱯᱚᱥᱤ ᱰᱚᱢᱨᱩ ᱥᱟᱭ ᱜᱮ ᱦᱩᱱᱟᱹᱝ ᱫᱚ, ᱱᱤᱛᱚᱜ ᱛᱟᱞᱮ ᱵᱮᱰᱟ ᱦᱟᱱᱟ ᱠᱚ ᱢᱮᱛᱟᱜᱼᱟ, ᱦᱟᱱᱟ ᱯᱟᱥᱴᱟ᱾ ᱚᱸᱰᱮ ᱠᱷᱚᱱᱟᱜ ᱟᱹᱞᱤᱧ ᱢᱚᱪᱟ ᱠᱷᱚᱱᱟᱜ ᱞᱤᱧ ᱞᱟᱹᱭ ᱧᱚᱜᱮᱜᱼᱟ᱾ ᱱᱤᱛᱚᱜ ᱡᱩᱫᱤ ᱱᱩᱭ ᱫᱷᱚᱨᱚᱢ ᱜᱩᱨᱩ ᱵᱟᱵᱟ ᱢᱮᱱᱟᱭᱟ, ᱟᱡ ᱛᱤᱱᱟᱹᱜ ᱵᱷᱳᱨ ᱢᱮᱱᱟᱭᱟ, ᱦᱚᱨᱚ ᱠᱟᱞᱮ, ᱥᱩᱛᱩᱜ ᱠᱟᱞᱮ, ᱱᱚᱝᱠᱟ ᱜᱮᱞᱮ ᱫᱟᱸᱥᱟᱭ ᱞᱮ ᱮᱱᱮᱡ ᱟᱞᱮ᱾ ᱟᱡ ᱵᱟᱹᱱᱩᱜ ᱨᱮᱦᱚᱸ ᱜᱮ ᱟᱞᱮ ᱟᱡᱟᱜ ᱠᱚᱨᱟᱢᱩᱛᱤ ᱛᱮ ᱟᱞᱮ ᱦᱚᱸ ᱱᱚᱝᱠᱟ ᱜᱮ ᱱᱟᱦᱟᱜ ᱟᱡ ᱵᱟᱹᱪᱩᱜ ᱯᱚᱨᱮ ᱨᱮᱦᱚᱸ ᱜᱮ ᱪᱮ ᱟᱡ ᱫᱟᱱᱟᱝ ᱮᱱ ᱯᱚᱨᱮ ᱨᱮᱦᱚᱸ ᱜᱮ ᱱᱚᱝᱠᱟ ᱱᱚᱣᱟ ᱫᱚᱞᱮ ᱪᱟᱹᱞᱩ ᱠᱟᱜ ᱜᱮᱭᱟ ᱞᱮ᱾ ᱡᱩᱜᱮ ᱡᱩᱜᱮ ᱟᱞᱮ ᱢᱮᱱᱟᱜ ᱞᱮ ᱛᱩᱞᱩᱡ ᱫᱚ ᱱᱚᱝᱠᱟ ᱫᱚ ᱪᱟᱹᱞᱩ ᱠᱚᱜ ᱜᱮᱭᱟ᱾ ᱱᱚᱣᱟ ᱫᱚ ᱟᱞᱮ ᱫᱚ ᱜᱚᱲᱚᱢ ᱵᱟᱵᱟ, ᱜᱚᱲᱚᱢ ᱦᱟᱲᱟᱢ ᱦᱟᱯᱲᱟᱢ ᱠᱚ ᱠᱷᱚᱱᱟᱜ ᱱᱚᱣᱟ ᱫᱚ ᱢᱮᱱᱟᱜ ᱢᱮᱱᱛᱮ ᱫᱚ ᱟᱞᱮ ᱫᱚ ᱱᱚᱣᱟ ᱫᱚ ᱱᱚᱝᱠᱟ ᱫᱚᱞᱮ ᱪᱟᱹᱞᱩ ᱫᱚᱦᱚ ᱠᱟᱜ ᱜᱮᱭᱟ᱾ ᱵᱟᱞᱮ ᱵᱟᱹᱜᱤᱭᱟ ᱱᱚᱣᱟ ᱫᱚ᱾ ᱫᱷᱚᱨᱚᱢ ᱫᱚ ᱡᱟᱦᱟᱸ ᱛᱤᱱᱟᱹᱜ ᱱᱤᱛᱚᱜ ᱜᱩᱨᱩ ᱢᱮᱱ ᱠᱮᱫ ᱞᱮᱠᱟ, ᱡᱟᱦᱟᱸ ᱛᱤᱱᱟᱹᱜ ᱫᱷᱚᱨᱚᱢ ᱫᱚ ᱢᱤᱫᱴᱟᱝ ᱜᱮᱭᱟ, ᱪᱮ ᱪᱟᱸᱫᱚ ᱵᱚᱸᱜᱟ ᱫᱚ ᱡᱟᱦᱟᱸ ᱛᱤᱱᱟᱹᱜ ᱵᱚᱱ ᱫᱷᱚᱨᱚᱢ ᱫᱚᱵᱚᱱ ᱥᱮᱱᱚᱜ ᱠᱟᱱᱟ, ᱪᱟᱸᱫᱚ ᱵᱚᱸᱜᱟ ᱫᱚ ᱢᱤᱫᱴᱟᱝ ᱜᱮᱭᱟ᱾ ᱱᱚᱣᱟ ᱫᱷᱚᱨᱚᱢ ᱪᱮ ᱱᱚᱣᱟ ᱤᱭᱟᱹ ᱫᱚ ᱵᱟᱞᱮ ᱵᱟᱹᱜᱤ ᱜᱮᱭᱟ, ᱱᱚᱝᱠᱟ ᱫᱟᱸᱥᱟᱭ ᱮᱱᱮᱡ ᱫᱚ, ᱱᱚᱣᱟ ᱫᱚ ᱜᱷᱟᱱᱴᱟ ᱮᱱᱮᱡ ᱫᱚ ᱱᱚᱝᱠᱟ ᱡᱟᱭᱡᱩᱜᱽ ᱛᱟᱦᱮᱸ ᱠᱚᱜ ᱜᱮᱭᱟ᱾ ᱤᱱᱟᱹ ᱢᱮᱱ ᱠᱟᱛᱮ ᱟᱹᱞᱤᱧ ᱫᱚᱞᱤᱧ ᱛᱟᱦᱮᱱ ᱠᱟᱱᱟ᱾ ᱛᱤᱱᱟᱹᱜ ᱥᱮᱨᱢᱟ ᱜᱟᱱ ᱦᱩᱭᱱᱟ ᱟᱹᱵᱤᱱ ᱱᱚᱣᱟ ᱫᱟᱸᱥᱟᱭ ᱫᱚᱯᱮ ᱮᱱᱮᱡ ᱠᱟᱱᱟ ᱟᱯᱮ ᱫᱚ? ᱟᱞᱮ 50 ᱵᱚᱪᱷᱚᱨ ᱜᱟᱱ ᱦᱩᱭᱱᱟ᱾ ᱟᱯᱮ ᱜᱤᱫᱽᱨᱟᱹ ᱠᱷᱚᱱ ᱡᱟᱦᱟᱸ ᱜᱮᱯᱮ ᱮᱱᱮᱡ ᱠᱟᱱᱟ, ᱦᱮᱸ, ᱜᱤᱫᱽᱨᱟᱹ ᱠᱷᱚᱱ ᱡᱟᱦᱟᱸ ᱜᱮ ᱵᱟᱵᱟ ᱟᱭᱳ ᱛᱟᱠᱚ ᱠᱚ ᱩᱱᱠᱩ ᱠᱚ ᱟᱥᱮᱱ ᱞᱮᱫ ᱵᱚᱱᱟ, ᱤᱱᱟᱹ ᱯᱚᱨᱮ ᱟᱹᱵᱤᱱ ᱛᱤᱱ ᱡᱚᱦᱚᱜ ᱠᱷᱚᱱ ᱵᱤᱱ ᱢᱟᱨᱟᱝ ᱮᱱᱟ, ᱤᱱᱟᱹ ᱠᱷᱚᱱ ᱫᱚ ᱟᱹᱵᱤᱱ, ᱦᱳᱭ᱾ ᱛᱟᱯᱚᱨᱮ ᱵᱤᱱ ᱟᱥᱮᱱᱮᱫ ᱠᱚᱣᱟ᱾ ᱦᱳᱭ, ᱟᱥᱮᱱᱮᱫ ᱠᱚᱣᱟᱞᱤᱧ᱾ ᱟᱨ ᱱᱤᱛᱚᱜ ᱟᱹᱞᱤᱧᱟᱜ 55 ᱵᱚᱭᱚᱥ ᱦᱩᱭᱮᱱᱟ ᱛᱟᱹᱞᱤᱧ ᱟᱹᱞᱤᱧ᱾ ᱟᱨ ᱱᱚᱜᱼᱚ ᱱᱚᱝᱠᱟ ᱱᱩᱭ ᱢᱤᱫᱴᱟᱝ ᱜᱤᱫᱽᱨᱟᱹ ᱞᱤᱧ ᱥᱟᱵ ᱟᱠᱟᱫᱮᱭᱟ, ᱱᱩᱭ ᱜᱤᱫᱽᱨᱟᱹ, ᱦᱳᱭ᱾ ᱟᱡᱟᱜ ᱜᱷᱩᱲᱤ ᱛᱟᱭ ᱢᱮᱱᱟᱜ ᱜᱮᱭᱟ, ᱚᱱᱠᱟ ᱜᱮ ᱜᱷᱩᱲᱤ ᱠᱚ᱾ ᱱᱚᱜᱼᱚ ᱱᱚᱝᱠᱟ ᱜᱤᱫᱽᱨᱟᱹ ᱠᱷᱚᱱ ᱞᱤᱧ ᱟᱥᱮᱱᱮᱫ ᱠᱚᱣᱟ, ᱱᱚᱜᱼᱚ ᱱᱚᱝᱠᱟ ᱱᱩᱭ ᱜᱤᱫᱽᱨᱟᱹ᱾ ᱱᱚᱜᱼᱚ ᱱᱚᱝᱠᱟ ᱦᱩᱰᱤᱧ ᱠᱷᱚᱱ ᱱᱚᱝᱠᱟ ᱜᱤᱫᱽᱨᱟᱹ ᱟᱭᱳ ᱵᱟᱵᱟ ᱠᱚ ᱟᱞᱮ ᱠᱚ ᱪᱮᱫ ᱞᱮᱫ ᱞᱮᱭᱟ, ᱱᱚᱝᱠᱟ ᱜᱮᱞᱮ ᱫᱟᱸᱥᱟᱭ ᱠᱟᱱ ᱛᱟᱦᱮᱸᱫ᱾ ᱱᱩᱭ ᱜᱤᱫᱽᱨᱟᱹ ᱞᱮᱠᱟᱜᱮ ᱟᱹᱞᱤᱧ ᱦᱚᱸᱞᱤᱧ ᱛᱟᱦᱮᱸ ᱠᱟᱱ ᱡᱚᱠᱷᱚᱱ ᱟᱭᱳ ᱵᱟᱵᱟ ᱠᱚᱠᱚ ᱪᱮᱫ ᱞᱮᱫ ᱞᱮᱭᱟ ᱟᱞᱮ᱾ ᱦᱚᱸ᱾ ᱟᱹᱰᱤ ᱟᱹᱰᱤ ᱫᱷᱚᱱᱭᱚᱵᱟᱫ᱾ ᱛᱚ ᱫᱟᱸᱥᱟᱭ ᱮᱱᱮᱡ ᱵᱤᱥᱚᱭ ᱛᱮ ᱱᱩᱱᱟᱹᱜ ᱠᱟᱛᱷᱟ ᱵᱤᱱ ᱞᱟᱹᱭ ᱠᱮᱜᱼᱟ, ᱟᱨ ᱱᱚᱣᱟ ᱫᱟᱸᱥᱟᱭ ᱮᱱᱮᱡ ᱟᱵᱚᱣᱟᱜ ᱢᱟᱱᱮ ᱥᱟᱱᱛᱟᱲ ᱠᱚ ᱦᱩᱭᱮᱱ ᱠᱤᱱ ᱟᱨ ᱟᱵᱚ ᱦᱚᱲ ᱠᱚ ᱦᱩᱭᱮᱱ, ᱚᱱᱟ ᱵᱷᱤᱛᱨᱤ ᱨᱮ ᱟᱹᱵᱤᱱ ᱱᱚᱝᱠᱟ ᱜᱮᱵᱤᱱ ᱡᱤᱣᱤᱫ ᱫᱚᱦᱚ ᱟᱠᱟᱜᱼᱟ, ᱚᱱᱟ ᱠᱷᱟᱹᱛᱤᱨ ᱟᱹᱰᱤ ᱟᱹᱰᱤ ᱥᱟᱨᱦᱟᱣ ᱞᱤᱧ ᱮᱢᱟᱵᱤᱱ ᱠᱟᱱᱟ᱾ ᱡᱟᱦᱟᱸᱭ ᱜᱮ ᱱᱚᱣᱟ ᱵᱷᱤᱰᱤᱭᱳ ᱱᱟᱣᱟ ᱜᱮᱵᱚᱱ ᱧᱮᱧᱮᱞ ᱠᱟᱱᱟ, ᱮᱱᱠᱷᱟᱱ ᱵᱷᱤᱰᱤᱭᱳ ᱵᱚ ᱞᱟᱭᱤᱠᱟ, ᱚᱱᱟ ᱥᱟᱞᱟᱜ ᱛᱮ ᱪᱮᱱᱮᱞ ᱵᱚ ᱥᱟᱵᱥᱠᱨᱟᱭᱤᱵᱟ᱾ ᱤᱱᱟᱹ ᱫᱚ ᱱᱟᱣᱟ ᱱᱟᱣᱟ ᱵᱷᱤᱰᱤᱭᱳ ᱟᱨᱜᱮ ᱱᱚᱝᱠᱟ ᱜᱮᱵᱚᱱ ᱧᱮᱞ ᱫᱟᱲᱮᱭᱟᱜᱼᱟ᱾ ᱟᱹᱵᱤᱱ ᱯᱟᱦᱴᱟ ᱠᱷᱚᱱ ᱦᱚᱸ ᱟᱞᱮ ᱟᱹᱰᱤ ᱜᱟᱱ ᱜᱮ ᱥᱟᱨᱦᱟᱣ, ᱡᱟᱦᱟᱸ ᱫᱤᱥᱚᱢ ᱦᱚᱲ ᱠᱚ ᱧᱮᱞ ᱦᱚᱪᱚ ᱠᱚᱵᱤᱱ, ᱦᱳᱭ ᱵᱟᱝᱟ ᱱᱚᱣᱟ ᱟᱹᱛᱩ ᱨᱮ ᱢᱮᱱᱟᱜ ᱠᱚᱜᱮᱭᱟ, ᱱᱩᱠᱩ ᱢᱟᱹᱱᱢᱤ ᱱᱚᱣᱟ ᱠᱚ ᱥᱟᱵ ᱫᱚᱦᱚ ᱟᱠᱟᱫ ᱜᱮᱭᱟ᱾ ᱟᱨ ᱱᱩᱠᱤᱱᱟᱜ ᱤᱭᱩᱴᱩᱵᱽ ᱪᱮᱱᱮᱞ ᱨᱮ ᱡᱮ ᱵᱟᱝᱠᱷᱟᱱ ᱫᱚ ᱥᱟᱵᱥᱠᱨᱟᱭᱤᱵ ᱟᱹᱠᱤᱱ ᱠᱤᱝᱵᱟ ᱵᱟᱝᱠᱷᱟᱱ ᱦᱳᱭ, ᱨᱚᱜᱷᱩᱱᱟᱛᱷ ᱥᱚᱨᱮᱱ ᱤᱭᱩᱴᱩᱵᱽ ᱵᱞᱚᱜ ᱨᱮ᱾ ᱦᱳᱭ, ᱨᱚᱜᱷᱩᱱᱟᱛᱷ ᱥᱚᱨᱮᱱ ᱤᱭᱩᱴᱩᱵᱽ ᱵᱞᱚᱜ ᱨᱮ᱾ ᱡᱮᱢᱚᱱ ᱡᱮᱛᱮ ᱦᱚᱲ ᱜᱮᱵᱚᱱ ᱧᱮᱞ ᱫᱟᱲᱮᱭᱟᱜ ᱢᱟ᱾ ᱟᱨ ᱡᱟᱦᱟᱸ ᱜᱮ ᱱᱚᱝᱠᱟ ᱫᱷᱚᱨᱚᱢ ᱜᱩᱨᱩ, ᱥᱤᱫ ᱜᱩᱨᱩ, ᱥᱤᱫᱟᱹ ᱜᱩᱨᱩ ᱠᱚᱵᱚ ᱫᱟᱸᱥᱟᱭ ᱠᱟᱱ ᱜᱮᱭᱟ, ᱜᱷᱟᱱᱴᱟ ᱵᱟᱲᱤ ᱞᱩᱜᱩ ᱵᱩᱨᱩ ᱠᱚ, ᱡᱮ ᱩᱭᱦᱟᱹᱨ ᱠᱟᱜ ᱜᱮᱭᱟ ᱵᱚ, ᱢᱩᱞᱩᱜ 5 ᱢᱟᱦᱟ ᱨᱮᱫᱚ ᱠᱚ ᱫᱟᱸᱥᱟᱭᱟ ᱢᱮᱱᱛᱮ ᱥᱮᱫᱟᱭ ᱨᱮ ᱮᱦᱚᱵ ᱟᱠᱟᱱᱟ᱾ ᱢᱩᱞᱩᱜ 5 ᱢᱟᱦᱟ ᱨᱮᱫᱚ ᱠᱚ ᱫᱟᱸᱥᱟᱭᱟ᱾ ᱡᱮ ᱚᱠᱚᱭ ᱢᱩᱞᱩᱜ 5 ᱢᱟᱦᱟ ᱟᱹᱣᱨᱤ ᱦᱩᱭᱩᱜ ᱨᱮ ᱫᱟᱸᱥᱟᱭᱟᱭ, ᱩᱱᱤ ᱫᱚ ᱜᱩᱨᱩ ᱦᱚᱸ ᱵᱟᱠᱚ ᱢᱮᱛᱟᱭᱟ ᱟᱨ ᱫᱟᱸᱥᱟᱭ ᱦᱚᱲ ᱦᱚᱸ ᱵᱟᱠᱚ ᱢᱮᱛᱟᱭᱟ᱾ ᱩᱱᱤ ᱫᱚ ᱧᱩ ᱵᱩᱞ ᱛᱮ ᱫᱟᱸᱥᱟᱭ ᱠᱟᱱᱟ ᱢᱮᱱᱛᱮ ᱫᱤᱥᱚᱢ ᱦᱚᱲ, ᱵᱩᱰᱷᱤ ᱮᱨᱟ ᱟᱨ ᱦᱟᱲᱟᱢ ᱦᱚᱲ ᱠᱚᱠᱚ ᱵᱷᱟᱹᱵᱤᱭᱟ ᱩᱱᱤ ᱫᱚ ᱧᱩ ᱵᱩᱞ ᱛᱮ ᱫᱟᱸᱥᱟᱭ ᱠᱟᱱᱟ ᱢᱮᱱᱛᱮ᱾ ᱟᱵᱚ ᱫᱚ ᱥᱮᱫᱟᱭ ᱠᱷᱚᱱ ᱛᱟᱵᱚ ᱢᱮᱱᱟᱜᱼᱟ, ᱢᱩᱞᱩᱜ 5 ᱢᱟᱦᱟ ᱫᱚ ᱫᱟᱸᱥᱟᱭ ᱫᱚᱠᱚ ᱛᱟᱬᱟᱜ ᱠᱟᱜ, ᱫᱟᱸᱥᱟᱭ ᱵᱚᱸᱜᱟ ᱫᱚ ᱠᱩᱲᱤ ᱟᱨ ᱠᱚᱲᱟ ᱛᱮᱨᱮ, ᱦᱟᱲᱟᱢ ᱟᱨ ᱵᱩᱰᱷᱤ ᱛᱮᱨᱮ, ᱚᱱᱟ ᱫᱚᱠᱚ ᱛᱟᱬᱟᱜ ᱠᱟᱜ, ᱫᱟᱸᱥᱟᱭ ᱠᱚᱠᱚ ᱚᱰᱚᱠᱚᱜᱼᱟ ᱢᱮᱱᱛᱮ᱾ ᱚᱠᱚᱭ ᱜᱩᱨᱩ ᱡᱩᱫᱤ ᱢᱩᱞᱩᱜ 5 ᱢᱟᱦᱟ ᱟᱹᱣᱨᱤ ᱫᱟᱸᱥᱟᱭᱟᱭ, ᱩᱱᱤ ᱫᱚᱠᱚ ᱢᱮᱛᱟᱭᱟ ᱧᱩ ᱵᱩᱞ ᱛᱮ ᱫᱟᱸᱥᱟᱭ ᱠᱟᱱᱟ, ᱦᱟᱺᱰᱤ ᱯᱟᱹᱨᱣᱟᱹᱭ ᱱᱟᱞᱟᱭᱮᱜᱼᱟ, ᱛᱩᱢᱟᱹᱞᱮᱜᱼᱟ ᱢᱮᱱᱛᱮ᱾ ᱟᱹᱞᱤᱧ ᱯᱟᱦᱴᱟ ᱠᱷᱚᱱ ᱱᱤᱱᱟᱹᱜ ᱜᱮ, ᱡᱟᱦᱟᱸ ᱢᱟᱲᱟᱝ ᱨᱮ ᱢᱮᱱᱟᱜ ᱵᱚᱱᱟ ᱦᱟᱲᱟᱢ ᱟᱨ ᱵᱩᱰᱷᱤ ᱮᱨᱟ ᱠᱚ ᱛᱟᱵᱚ, ᱱᱤᱱᱟᱹᱜ ᱫᱚ ᱦᱳᱭ, ᱱᱚᱣᱟ ᱫᱚ ᱵᱷᱩᱞ ᱠᱟᱱᱟ, ᱱᱚᱣᱟ ᱫᱚ ᱵᱟᱹᱲᱤᱡ ᱠᱟᱱᱟ, ᱟᱯᱮ ᱜᱮ ᱛᱟᱵᱚ ᱦᱟᱺᱰᱤ ᱯᱟᱹᱨᱣᱟᱹ ᱞᱮᱠᱟ ᱠᱟᱹᱢᱤ ᱯᱮ᱾ ᱟᱹᱞᱤᱧᱟᱜ ᱢᱮᱱ ᱫᱚ ᱡᱚᱦᱟᱨ ᱤᱱᱟᱹᱜ ᱜᱮ᱾ ᱢᱩᱪᱟᱹᱫ ᱨᱮᱫᱚ ᱵᱷᱤᱰᱤᱭᱳ ᱞᱟᱭᱤᱠ ᱯᱮ, ᱠᱚᱢᱮᱱᱴ ᱯᱮ, ᱚᱱᱟ ᱥᱟᱞᱟᱜ ᱛᱮ ᱪᱮᱱᱮᱞ ᱥᱟᱵᱥᱠᱨᱟᱭᱤᱵ ᱯᱮ᱾ ᱧᱟᱯᱟᱢ ᱟᱵᱚ ᱟᱨ ᱢᱤᱫᱴᱤᱡ ᱱᱟᱣᱟ ᱵᱷᱤᱰᱤᱭᱳ ᱨᱮ᱾ ᱢᱟ ᱛᱚᱵᱮ ᱥᱟᱱᱟᱢ ᱠᱚᱜᱮ ᱡᱚᱦᱟᱨ᱾